ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱨᱟᱭᱜᱚᱸᱡᱽ ᱛᱷᱟᱱᱟ ᱥᱩᱨ ᱨᱮ ᱢᱮᱱᱟᱜ ᱠᱟᱫᱟ ᱟᱢᱟᱨ ᱟᱛᱳ, ᱟᱨ ᱚᱱᱟ ᱟᱛᱳ ᱨᱮ ᱠᱟᱨᱟᱢ ᱵᱚᱸᱜᱟ ᱵᱩᱨᱩ ᱠᱚ ᱢᱟᱱᱟᱣ ᱠᱮᱫᱟ ᱚᱸᱰᱮ ᱨᱮᱱ ᱦᱚᱲ ᱠᱚ᱾ ᱵᱟᱲᱟᱭᱚᱜ ᱠᱟᱱᱟ, ᱩᱱᱠᱩ ᱫᱚ ᱯᱨᱚᱠᱨᱤᱛᱤᱠ ᱯᱩᱡᱟᱹ ᱞᱮᱠᱟᱛᱮ ᱠᱟᱨᱟᱢ ᱫᱟᱨᱮ ᱠᱚ ᱯᱩᱡᱟᱹᱭᱮᱫᱟ᱾ ᱚᱱᱟ ᱵᱚᱸᱜᱟ ᱵᱩᱨᱩ ᱟᱠᱷᱲᱟ ᱨᱮ ᱮᱱᱮᱡ ᱞᱟᱹᱜᱤᱫ 15 ᱜᱚᱴᱟᱝ ᱡᱷᱩᱢᱩᱨ ᱮᱱᱮᱡ ᱫᱚᱞ ᱠᱚ ᱥᱮᱴᱮᱨ ᱛᱟᱦᱮᱸ ᱠᱟᱱᱟ᱾ ᱱᱤᱭᱟᱹ ᱫᱷᱟᱹᱨᱛᱤ ᱯᱩᱨᱤ ᱨᱮ ᱢᱤᱢᱤᱫ ᱜᱟᱛᱟᱠ ᱨᱮᱱ ᱦᱚᱲ ᱢᱤᱢᱤᱫ ᱞᱮᱠᱟᱱ ᱫᱷᱚᱨᱚᱢ ᱠᱚ ᱯᱟᱸᱡᱟᱭᱮᱫ ᱠᱟᱱᱟ ᱟᱨ ᱚᱱᱟ ᱫᱷᱚᱨᱚᱢ ᱵᱮᱲᱦᱟᱭ ᱛᱮᱜᱮ ᱥᱚᱢᱟᱡᱽ ᱠᱚ ᱛᱚᱞ ᱨᱟᱠᱟᱵ ᱟᱠᱟᱫᱟ᱾ ᱡᱟᱦᱟᱸ ᱫᱚ ᱧᱮᱞᱚᱜ ᱠᱟᱱᱟ, ᱟᱹᱫᱤᱵᱟᱹᱥᱤ ᱜᱟᱛᱟᱠ ᱨᱮᱱ ᱦᱚᱲ ᱠᱚ ᱢᱩᱫᱽ ᱨᱮᱦᱚᱸ ᱟᱹᱰᱤ ᱜᱟᱱ ᱫᱷᱚᱨᱚᱢ ᱦᱚᱲ ᱠᱚ ᱯᱟᱸᱡᱟᱭᱮᱫ ᱠᱟᱱᱟ ᱟᱨ ᱦᱚᱲ ᱦᱚᱸ ᱵᱷᱮᱜᱟᱨ ᱵᱷᱮᱜᱟᱨ ᱜᱟᱛᱟᱠ ᱨᱮᱱ ᱢᱮᱱᱟᱜ ᱟᱠᱟᱫ ᱠᱚᱣᱟ᱾ ᱡᱟᱦᱟᱸ ᱫᱚ ᱧᱮᱞᱚᱜ ᱠᱟᱱᱟ, ᱢᱩᱱᱰᱟ ᱜᱟᱛᱟᱠ ᱨᱮᱱ ᱦᱚᱲ, ᱩᱱᱠᱩ ᱦᱚᱸᱠᱚ ᱟᱹᱫᱤᱵᱟᱹᱥᱤ ᱠᱟᱱᱟ ᱟᱨ ᱩᱱᱠᱩ ᱫᱚ ᱟᱹᱫᱤᱵᱟᱹᱥᱤ ᱫᱷᱚᱨᱚᱢ ᱞᱮᱠᱟᱛᱮ ᱥᱮ ᱯᱨᱟᱠᱨᱤᱛᱤᱠ ᱯᱩᱡᱟᱹᱨᱤ ᱞᱮᱠᱟᱛᱮ ᱟᱠᱚᱣᱟᱜ ᱫᱷᱚᱨᱚᱢ ᱠᱚ ᱢᱟᱱᱟᱣᱮᱫ ᱠᱟᱱᱟ᱾ ᱵᱤᱨᱥᱟ ᱥᱮᱵᱟᱭᱮᱛ ᱥᱚᱢᱤᱛᱤ ᱯᱟᱦᱴᱟ ᱠᱷᱚᱱᱟᱜ ᱢᱤᱫ ᱢᱟᱨᱟᱝ ᱠᱟᱨᱟᱢ ᱯᱚᱨᱚᱵᱽ ᱨᱮᱭᱟᱜ ᱯᱨᱳᱜᱨᱟᱢ ᱠᱚ ᱦᱩᱭ ᱦᱚᱪᱚ ᱠᱮᱜᱼᱟ᱾ ᱚᱱᱟ ᱯᱨᱳᱜᱨᱟᱢ ᱨᱮᱫᱚ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱠᱚᱨᱮᱱ ᱦᱚᱲ ᱥᱮᱴᱮᱨ ᱠᱚ ᱛᱟᱦᱮᱸ ᱠᱟᱱᱟ᱾ ᱩᱱᱠᱩ ᱫᱚ ᱵᱟᱝᱢᱟ ᱯᱨᱟᱠᱨᱤᱛᱤᱠ ᱯᱩᱡᱟᱹᱨᱤ ᱦᱚᱲ ᱠᱟᱱ ᱛᱮᱠᱚ ᱫᱷᱟᱹᱨᱛᱤ ᱯᱩᱨᱤ ᱨᱮᱭᱟᱜ ᱫᱟᱨᱮ ᱱᱟᱹᱲᱤ, ᱫᱟᱜ, ᱦᱚᱭ ᱦᱤᱸᱥᱤᱫ, ᱵᱤᱨ ᱵᱩᱨᱩ ᱡᱷᱚᱛᱚᱣᱟᱜ ᱜᱮᱠᱚ ᱵᱚᱸᱜᱟ ᱵᱩᱨᱩᱣᱟᱜᱼᱟ᱾ ᱚᱱᱠᱟ ᱜᱮ ᱧᱮᱞ ᱮᱱᱟ, ᱠᱚᱨᱚᱢ ᱯᱚᱨᱚᱵᱽ ᱨᱮᱫᱚ ᱠᱟᱨᱟᱢ ᱫᱟᱨᱮ ᱜᱮᱠᱚ ᱵᱚᱸᱜᱟ ᱵᱩᱨᱩᱣᱟᱫᱟ᱾ ᱵᱤᱨᱥᱟ ᱥᱮᱵᱟᱭᱮᱛ ᱥᱚᱢᱤᱛᱤ ᱯᱟᱦᱴᱟ ᱠᱷᱚᱱᱟᱜ ᱡᱟᱦᱟᱸ ᱠᱟᱨᱟᱢ ᱯᱚᱨᱚᱵᱽ ᱯᱨᱳᱜᱨᱟᱢ ᱠᱚ ᱫᱚᱦᱚ ᱞᱮᱫ, ᱚᱸᱰᱮ ᱫᱚ ᱵᱟᱝᱢᱟ ᱵᱷᱮᱜᱟᱨ ᱵᱷᱮᱜᱟᱨ ᱴᱷᱟᱶ ᱠᱷᱚᱱ ᱮᱱᱮᱡ ᱥᱮᱨᱮᱧ ᱞᱟᱹᱜᱤᱫ ᱛᱮ ᱥᱮ ᱡᱷᱩᱢᱩᱨ ᱱᱟᱪ ᱞᱮᱠᱟᱛᱮ ᱟᱹᱰᱤ ᱜᱟᱱ ᱫᱚᱞ ᱥᱮᱴᱮᱨ ᱠᱚ ᱛᱟᱦᱮᱸ ᱠᱟᱱᱟ᱾ ᱡᱷᱚᱛᱚ ᱫᱚᱞ ᱜᱮ ᱚᱸᱰᱮ ᱫᱚ ᱵᱷᱮᱜᱟᱨ ᱵᱷᱮᱜᱟᱨ ᱥᱮᱨᱮᱧ, ᱵᱷᱮᱜᱟᱨ ᱵᱷᱮᱜᱟᱨ ᱮᱱᱮᱡ ᱟᱨ ᱨᱩ ᱨᱟᱦᱟ ᱦᱚᱸ ᱛᱟᱦᱮᱸ ᱠᱟᱱ ᱛᱟᱠᱚᱣᱟ᱾ ᱡᱟᱦᱟᱸ ᱛᱤᱱᱟᱹᱜ ᱫᱚᱞ ᱚᱱᱟ ᱠᱟᱨᱟᱢ ᱯᱨᱳᱜᱨᱟᱢ ᱴᱷᱟᱶ ᱨᱮᱠᱚ ᱮᱱᱮᱡ ᱥᱮᱨᱮᱧ ᱠᱮᱜᱼᱟ, ᱡᱷᱚᱛᱚ ᱦᱚᱲ ᱜᱮ ᱠᱟᱨᱟᱢ ᱨᱮ ᱪᱮᱫ ᱞᱮᱠᱟ ᱥᱮᱨᱮᱧ ᱫᱩᱨᱟᱹᱝ ᱦᱩᱭᱩᱜᱼᱟ, ᱚᱱᱠᱟᱱᱟᱜ ᱥᱮᱨᱮᱧ ᱜᱮᱠᱚ ᱥᱮᱨᱮᱧ ᱠᱮᱜᱼᱟ᱾ আমাদের এখানে প্রোগ্রামটা হচ্ছে করম উৎসব। করম উৎসব আমাদের এই ভাদ্র মাসে দুইবার হয়, একটা হচ্ছে একাদশী আর আজকে যেটা হচ্ছে পূর্ণিমাতে। তো আমাদের এখানে উত্তর দিনাজপুর জেলা কমিটির ব্যবস্থাপনায় এই রানীদিঘি আমার গ্রামে আজকে আমাদের মহাকরম উৎসব হচ্ছে এবং জেলার বিভিন্ন প্রান্ত থেকে দলগুলো আসছে, তাদের মধ্যে একটি প্রতিযোগিতামূলক একটি আমাদের অনুষ্ঠান হবে। করম উৎসবটা হচ্ছে, এটা পৌরাণিক কাহিনী আছে যে আমরা অন্যান্য সম্প্রদায়ের মধ্যে দেখি যে ভাইফোঁটা যেটা দেখি আমরা, যে সেরকম আমার এখানে কর্মা ধর্মা আছে যে কাহিনী। এই কর্মা ধর্মা আমাদের সমাজে যে কর্মের মাধ্যমে ধর্মকে টিকিয়ে রাখতে হবে এবং করম উৎসবটা হচ্ছে আমাদের প্রকৃতির পুজো। আমরা যদি প্রকৃতিকে যদি আমরা টিকিয়ে না রাখি, তাহলে আমাদের বিশ্বের এই যে প্রকৃতি বা বিশ্ব, সেটা ধ্বংস হয়ে যাবে। তো আমরা দেখতে পাচ্ছি বিভিন্ন কর্পোরেট সংস্থাগুলো বিভিন্ন কলকারখানা বানাতে গিয়ে এরা সবুজকে ধ্বংস করে ফেলছে। তো আমরা আদিবাসী যারা সমাজ আছি, আমরা এই করম উৎসবের মাধ্যমে প্রকৃতির পূজা করছি এবং পৃথিবী যাতে টিকিয়ে থাকে তার জন্য আমরা সারা আমাদের পূর্বপুরুষ এবং আমরাও সেই অনুষ্ঠানটা করে যাচ্ছি, যাতে আমরা, এটার আরেকটা বার্তা আছে যে আমাদের সারা বছরে আমরা যাতে সুষ্ঠুভাবে আমাদের ফসল হয়, আমরা যাতে খেতে পারি, আমাদের যে সমস্ত আত্মীয় স্বজন আছে তারা সবাই যাতে সুস্থভাবে থাকতে পারে, তারই একটি অঙ্গ। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱵᱷᱮᱜᱟᱨ ᱵᱷᱮᱜᱟᱨ ᱴᱷᱟᱶ ᱨᱮ ᱥᱮ ᱵᱷᱮᱜᱟᱨ ᱵᱷᱮᱜᱟᱨ ᱟᱛᱳ ᱨᱮ ᱡᱟᱣ ᱥᱮᱨᱢᱟ ᱜᱮ ᱠᱟᱨᱟᱢ ᱯᱚᱨᱚᱵᱽ ᱥᱮ ᱠᱟᱨᱟᱢ ᱵᱚᱸᱜᱟ ᱵᱩᱨᱩ ᱫᱚᱠᱚ ᱦᱩᱭ ᱦᱚᱪᱚᱭᱮᱫ ᱠᱟᱱᱟ᱾ ᱱᱚᱣᱟ ᱠᱟᱛᱷᱟ ᱦᱚᱸᱠᱚ ᱞᱟᱹᱭ ᱦᱚᱪᱚ ᱟᱠᱟᱫᱟ, ᱠᱚᱨᱚᱢ ᱯᱩᱡᱟᱹ ᱨᱮᱫᱚ ᱠᱟᱨᱟᱢ ᱜᱚᱸᱥᱟᱭ ᱛᱟᱹᱠᱤᱱᱟᱜ ᱵᱚᱸᱜᱟ ᱵᱩᱨᱩ ᱠᱚ ᱠᱚᱨᱟᱣᱮᱫ ᱠᱟᱱᱟ᱾ ᱠᱟᱨᱟᱢ ᱜᱚᱸᱥᱟᱭ ᱛᱟᱹᱠᱤᱱ ᱪᱮᱫ ᱞᱮᱠᱟ ᱠᱤᱱ ᱛᱟᱦᱮᱸ ᱠᱟᱱᱟ, ᱪᱮᱫ ᱨᱮᱱ ᱵᱚᱸᱜᱟ ᱵᱩᱨᱩ ᱠᱟᱱᱟ ᱠᱤᱱ, ᱱᱤᱭᱟᱹ ᱠᱚ ᱥᱟᱱᱟᱢ ᱛᱷᱩᱛᱤ ᱜᱟᱞᱢᱟᱨᱟᱣ ᱦᱚᱸ ᱚᱱᱟ ᱠᱟᱨᱟᱢ ᱯᱩᱡᱟᱹ ᱛᱟᱞᱟ ᱛᱮᱠᱚ ᱥᱚᱫᱚᱨᱮᱫ ᱠᱟᱱᱟ᱾ करम पूजा हमनी के दीर्घ प्राचीन युग से करम पूजा करते आवत ही हमनी। সেই উপলক্ষে हमनी के प्राकृतिक के ভারসাম্য টিকাকে রাখে লাগুন हमनी এবং জাত के যে একটা ঐতিহ্য সংস্কৃতি লাগে সেকে জিয়াকে রাখে हमनी এটা করমটাকে প্রতি বছর हमनी করিলা। এই জন্য করিলা हमनी যে हमनी के फसल पानी ভালো হতই, हमनी खाए पी के रह पावे ভালো से, এই আশা আকাঙ্ক্ষা রাখিয়ে हमनी প্রতি বছর করম দুবার হইলা, একবার হইলা একাদশী, একাদশী করম পূজা হইলা, ঘরে ঘরে পূজা করিলা हमनी, এবং हमनी ভাদ্র মাস পূর্ণিমা নে করিলা, যেটা हमनी জেলাব্যাপী করিলা, সেখানে একটা প্রতিযোগিতা হয় हमनीकर বিভিন্ন ব্লক से, বিভিন্ন অঞ্চল से हमनीकर मुड़ाकर যে দল হয়, প্রতিনিধি হয়, सबन आवायना, ये একটা প্রতিযোগিতা होला। সে প্রতিযোগিতা ने हमनी মূল্যায়ন করি हमनी এবং सबन हमनी কিছু একটা সান্ত্বনা প্রাইজ দেওয়ার চেষ্টা করি हमनी, দিয়েন না हमनी, প্রতি বছর দিয়েন না। এবং ভালো লাগেলা, हमनीकर একটা কহা যায় পারে, আমরা একটা মিলন মেলা লাগে। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱛᱤᱱᱟᱹᱜ ᱜᱮ ᱦᱚᱲ ᱠᱚ ᱨᱟᱹᱥᱠᱟᱹᱜ ᱠᱟᱱ ᱨᱮᱦᱚᱸ, ᱠᱟᱨᱟᱢ ᱯᱩᱡᱟᱹ ᱨᱮᱭᱟᱜ ᱱᱤᱭᱚᱢ ᱱᱤᱛᱤ ᱪᱮᱫ ᱞᱮᱠᱟ ᱢᱮᱱᱟᱜᱼᱟ, ᱚᱱᱟ ᱯᱟᱞᱚᱱ ᱠᱟᱛᱮ ᱜᱮ ᱥᱮ ᱚᱱᱠᱟ ᱵᱚᱸᱜᱟ ᱵᱩᱨᱩ ᱛᱟᱭᱚᱢ ᱜᱮ ᱦᱚᱲ ᱫᱚᱠᱚ ᱨᱟᱹᱥᱠᱟᱹᱜ ᱠᱟᱱᱟ᱾ ᱞᱟᱦᱟ ᱫᱚ ᱵᱟᱝᱢᱟ ᱚᱱᱟ ᱰᱟᱞᱩᱣᱟᱜ ᱛᱟᱦᱮᱱᱟ, ᱰᱟᱞᱩᱣᱟᱜ ᱨᱮ ᱠᱤᱪᱷᱩ ᱜᱟᱱ ᱤᱛᱟᱹ ᱠᱚ ᱚᱢᱚᱱ ᱚᱪᱚᱭᱟ, ᱚᱱᱟᱜᱮ ᱛᱷᱟᱱ ᱴᱷᱮᱡ ᱠᱚ ᱫᱚᱦᱚ ᱠᱟᱜᱼᱟ᱾ ᱟᱨ ᱤᱱᱟᱹ ᱛᱟᱭᱱᱚᱢ ᱫᱟᱜ ᱟᱹᱜᱩ ᱠᱚ ᱪᱟᱞᱟᱜᱼᱟ᱾ ᱫᱟᱜ ᱜᱷᱟᱴ ᱠᱷᱚᱱ ᱫᱟᱜ ᱟᱹᱜᱩ ᱠᱟᱛᱮ ᱤᱱᱟᱹ ᱛᱟᱭᱱᱚᱢ ᱠᱟᱨᱟᱢ ᱰᱟᱹᱨ ᱠᱚ ᱟᱹᱜᱩᱭᱟ᱾ ᱤᱱᱟᱹ ᱛᱟᱭᱚᱢ ᱜᱮ ᱵᱚᱸᱜᱟ ᱵᱩᱨᱩ ᱠᱟᱛᱮ ᱚᱸᱰᱮᱱᱟᱜ ᱠᱟᱹᱢᱤ ᱦᱚᱨᱟ ᱫᱚᱠᱚ ᱮᱦᱚᱵᱟ᱾ ᱠᱟᱹᱢᱤ ᱦᱚᱨᱟ ᱦᱩᱭ ᱥᱟᱹᱛ ᱞᱮᱱᱠᱷᱟᱱ ᱜᱮ ᱵᱟᱝᱢᱟ ᱚᱸᱰᱮ ᱫᱚ ᱵᱮᱲᱦᱟᱭ ᱛᱮᱠᱚ ᱮᱱᱮᱡ ᱟᱹᱪᱩᱨᱚᱜᱼᱟ᱾ ᱵᱷᱮᱜᱟᱨ ᱵᱷᱮᱜᱟᱨ ᱴᱷᱟᱶ ᱨᱮᱱ ᱡᱟᱦᱟᱸ ᱛᱤᱱᱟᱹᱜ ᱦᱚᱲ ᱚᱸᱰᱮ ᱠᱚ ᱥᱮᱴᱮᱨ ᱞᱮᱱ, ᱡᱷᱚᱛᱚ ᱦᱚᱲ ᱜᱮ ᱚᱱᱠᱟ ᱠᱟᱨᱟᱢ ᱰᱟᱹᱨ ᱵᱤᱫ ᱟᱠᱟᱫ ᱴᱷᱟᱶ ᱨᱮ ᱵᱮᱲᱦᱟᱭ ᱛᱮᱠᱚ ᱮᱱᱮᱡ ᱟᱹᱪᱩᱨ ᱞᱮᱱᱟ᱾ ᱚᱱᱟ ᱴᱷᱟᱶ ᱨᱮ ᱱᱚᱣᱟ ᱦᱚᱸ ᱧᱮᱞ ᱞᱮᱱᱟ, ᱵᱷᱮᱜᱟᱨ ᱵᱷᱮᱜᱟᱨ ᱴᱷᱟᱶ ᱨᱮᱱ ᱡᱟᱦᱟᱸ ᱛᱤᱱᱟᱹᱜ ᱦᱚᱲ ᱚᱸᱰᱮ ᱠᱚ ᱥᱮᱴᱮᱨ ᱞᱮᱱᱟ, ᱡᱷᱚᱛᱚ ᱦᱚᱲ ᱜᱮ ᱵᱟᱝᱢᱟ ᱯᱨᱚᱥᱟᱫ ᱞᱮᱠᱟᱛᱮ ᱠᱷᱤᱪᱲᱤ ᱫᱟᱠᱟ ᱠᱚ ᱡᱚᱢ ᱦᱚᱪᱚ ᱞᱮᱫ ᱠᱚᱣᱟ ᱥᱮ ᱥᱚᱲᱮ ᱫᱟᱠᱟ ᱠᱚ ᱡᱚᱢ ᱦᱚᱪᱚ ᱞᱮᱫ ᱠᱚᱣᱟ᱾ করম উৎসবটা আমরা ছোটবেলা থেকে জেনে এসেছি যে আমাদের পৌরাণিক কাহিনী অনুযায়ী আমাদের প্রকৃতিতে বিভিন্ন ধরনের সবুজায়ন করে অক্সিজেনের ভারসাম্যটা রক্ষা করার জন্য এই পুজোটা করে আসছে আমাদের পূর্বপুরুষ থেকে। তার সঙ্গে আমাদের যে ফসল আছে সেগুলো যাতে ঠিকঠাকভাবে উৎপন্ন হয় এবং সবাই যাতে অক্সিজেনের ভারসাম্য রক্ষা হয়, মানে খেয়ে পরে সবাই যেন সুস্থভাবে থাকতে পারি, তার জন্য এই প্রকৃতি পুজোটা করা হয়। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱟᱹᱨᱢᱩ ᱫᱷᱟᱹᱨᱢᱩ ᱛᱟᱹᱠᱤᱱ ᱫᱚ ᱵᱟᱝᱢᱟ ᱫᱷᱚᱱ ᱫᱩᱨᱤᱵ ᱨᱮᱱ ᱵᱚᱸᱜᱟ ᱵᱩᱨᱩ ᱠᱟᱱᱟ ᱠᱤᱱ᱾ ᱩᱱᱠᱤᱱ ᱡᱩᱫᱤ ᱦᱚᱲ ᱱᱟᱭᱛᱮ ᱱᱟᱯᱟᱭ ᱛᱮᱠᱚ ᱵᱚᱸᱜᱟ ᱵᱩᱨᱩ ᱠᱤᱱ ᱠᱷᱟᱱ, ᱛᱟᱦᱚᱞᱮ ᱦᱩᱱᱟᱹᱝ ᱡᱟᱦᱟᱸ ᱟᱠᱚᱣᱟᱜ ᱵᱟᱹᱫᱽ ᱨᱮ ᱵᱟᱹᱭᱦᱟᱹᱲ ᱨᱮ ᱦᱩᱲᱩ ᱠᱚ ᱪᱟᱥᱮᱫ, ᱜᱩᱦᱩᱢ ᱠᱚ ᱪᱟᱥᱮᱫ, ᱥᱮ ᱡᱟᱦᱟᱱ ᱟᱱᱟᱡᱽ ᱜᱮᱠᱚ ᱪᱟᱥᱮᱫ, ᱚᱱᱟ ᱠᱚ ᱵᱟᱝᱢᱟ ᱟᱹᱰᱤ ᱱᱟᱯᱟᱭ ᱛᱮ ᱦᱩᱭᱩᱜ ᱛᱟᱠᱚᱣᱟ᱾ এটা আমাদের মোটামুটি ବହୁ ପୁରାତନ ଜିନିଷ, हमनी के पूर्वपुरुष से हमनी के एरा होती है। हम नहीं जानी, आज से मतलब 2500 बछर आगे से ही ये करम पुरुष हमनी के करम पूजा उत्सवटा होइके आवेला। ᱱᱚᱣᱟ ᱦᱚᱸ ᱠᱟᱛᱷᱟ ᱦᱚᱸᱠᱚ ᱞᱟᱹᱭᱮᱫ ᱠᱟᱱᱟ, ᱵᱚᱸᱜᱟ ᱵᱩᱨᱩ ᱴᱷᱮᱱ ᱯᱟᱹᱛᱭᱟᱹᱣ ᱫᱚᱦᱚ ᱠᱟᱛᱮᱫ ᱜᱮ ᱡᱷᱚᱛᱚ ᱞᱮᱠᱟᱱᱟᱜ ᱵᱚᱸᱜᱟ ᱵᱩᱨᱩ ᱠᱟᱹᱢᱤ ᱦᱚᱨᱟ ᱫᱚ ᱚᱸᱰᱮ ᱠᱚ ᱛᱚᱨᱟᱣᱮᱫ ᱠᱟᱱᱟ᱾ ᱟᱹᱰᱤ ᱨᱟᱹᱥᱠᱟᱹ᱾ ᱱᱤᱭᱟᱹ ᱵᱟᱨ ᱱᱚᱣᱟ ᱤᱧ ᱛᱤᱥ ᱠᱷᱚᱱ ᱡᱟᱱᱟᱢ ᱠᱟᱛᱮ 40 ᱵᱚᱪᱷᱚᱨ ᱦᱩᱭᱩᱜ ᱠᱟᱱ ᱛᱤᱧᱟ᱾ ᱱᱤᱭᱟᱹ ᱞᱟᱦᱟ ᱫᱚ ᱱᱚᱝᱠᱟ ᱚᱱᱩᱥᱴᱷᱟᱱ ᱫᱚ ᱵᱟᱝ ᱦᱩᱭ ᱠᱟᱱᱟ᱾ ᱱᱤᱭᱟᱹ ᱵᱟᱨ ᱱᱩᱠᱩᱣᱟᱜ ᱢᱟᱱᱮ ᱯᱚᱨᱤᱪᱟᱞᱚᱱᱟ ᱛᱮ ᱟᱹᱰᱤ ᱱᱟᱯᱟᱭ ᱦᱩᱭ ᱠᱟᱱᱟ ᱮᱵᱚᱝ ᱱᱟᱯᱟᱭ ᱜᱮ ᱦᱚᱲ ᱠᱚ ᱡᱟᱣᱨᱟ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ ᱟᱨᱠᱤ᱾ ᱚᱱᱟ ᱴᱷᱟᱶ ᱨᱮᱫᱚ ᱠᱤᱪᱷᱤ ᱜᱟᱱ ᱥᱠᱩᱞ ᱨᱮᱱ ᱢᱟᱪᱮᱫ ᱠᱚᱦᱚᱸ ᱥᱮᱴᱮᱨ ᱠᱚ ᱛᱟᱦᱮᱸ ᱠᱟᱱᱟ, ᱥᱮ ᱥᱟᱱᱛᱟᱲ ᱜᱟᱛᱟᱠ ᱨᱮᱱ ᱦᱚᱲ ᱦᱚᱸ ᱥᱮᱴᱮᱨ ᱠᱚ ᱛᱟᱦᱮᱸ ᱠᱟᱱᱟ᱾ ᱩᱱᱠᱩ ᱦᱚᱸ ᱚᱱᱟ ᱴᱷᱟᱶ ᱨᱮ ᱥᱮᱴᱮᱨ ᱠᱟᱛᱮ ᱠᱟᱨᱟᱢ ᱜᱚᱸᱥᱟᱭᱟᱜ ᱡᱟᱦᱟᱸ ᱵᱚᱸᱜᱟ ᱵᱩᱨᱩ ᱦᱩᱭᱩᱜ ᱠᱟᱱ, ᱚᱸᱰᱮ ᱫᱚ ᱜᱚᱲᱚ ᱠᱚ ᱮᱢᱟᱜ ᱛᱟᱦᱮᱸᱫ ᱟᱨ ᱟᱹᱰᱤ ᱨᱟᱹᱥᱠᱟᱹ ᱦᱚᱸ ᱩᱱᱠᱩ ᱠᱚ ᱵᱩᱡᱷᱟᱹᱣ ᱞᱮᱫ ᱛᱟᱦᱮᱸᱫ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱠᱟᱨᱟᱢ ᱯᱨᱳᱜᱨᱟᱢ ᱴᱷᱟᱶ ᱨᱮᱫᱚ ᱢᱚᱱᱛᱨᱤ ᱠᱚᱦᱚᱸ ᱥᱮᱴᱮᱨ ᱠᱚ ᱛᱟᱦᱮᱸ ᱠᱟᱱᱟ ᱟᱨ ᱢᱟᱹᱱᱟᱱ ᱦᱚᱲ ᱦᱚᱸ ᱟᱹᱰᱤ ᱜᱟᱱ ᱥᱮᱴᱮᱨ ᱠᱚ ᱛᱟᱦᱮᱸ ᱠᱟᱱᱟ᱾ ᱩᱛᱛᱚᱨ ᱫᱤᱱᱟᱡᱽᱯᱩᱨ ᱠᱷᱚᱱ ᱵᱟᱹᱡᱟᱹᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾